ᱦᱚᱞᱟ ᱫᱚ ᱯᱟᱨᱚᱢᱮᱱᱟ 26 ᱱᱚᱵᱷᱮᱢᱵᱚᱨ, ᱵᱷᱟᱨᱚᱛᱤᱭᱚ ᱥᱚᱝᱵᱤᱫᱷᱟᱱ ᱫᱤᱵᱚᱥ᱾ ᱡᱟᱣ ᱥᱮᱨᱢᱟ ᱞᱮᱠᱟᱜᱮ ᱫᱮᱥ ᱫᱤᱥᱚᱢ ᱡᱟᱠᱟᱛ ᱜᱮ ᱢᱟᱱᱟᱣ ᱯᱟᱞᱟᱣ ᱠᱟᱱᱟ ᱱᱚᱣᱟ ᱦᱚᱠ ᱦᱤᱛ ᱢᱟᱦᱟ ᱫᱚ᱾ 2015 ᱥᱟᱞᱮ ᱨᱮᱭᱟᱜ 19 ᱱᱚᱵᱷᱮᱢᱵᱚᱨ ᱠᱮᱱᱫᱨᱚ ᱥᱚᱨᱠᱟᱨ ᱢᱤᱫ ᱰᱷᱟᱹᱨᱣᱟᱹᱜ ᱛᱟᱞᱟᱛᱮ 26 ᱱᱚᱵᱷᱮᱢᱵᱚᱨ ᱫᱚ ᱵᱷᱟᱨᱚᱛ ᱨᱮᱭᱟᱜ ᱦᱚᱠ ᱦᱤᱛ ᱢᱟᱦᱟ ᱞᱮᱠᱟᱛᱮᱭ ᱩᱪᱷᱟᱹᱱ ᱥᱚᱫᱚᱨ ᱟᱠᱟᱫᱟ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱵᱳᱣᱟᱨᱤᱡᱳᱨ ᱯᱨᱚᱠᱷᱚᱸᱰ ᱨᱮᱭᱟᱜ ᱫᱚᱨᱢᱟ ᱪᱷᱟᱛᱟ ᱰᱟᱹᱦᱤ ᱵᱤᱨᱫᱟᱹᱜᱟᱲ ᱨᱮ ᱟᱹᱫᱤᱵᱟᱹᱥᱤ ᱢᱚᱦᱟᱥᱚᱵᱷᱟ ᱦᱚᱛᱮᱛᱮ ᱦᱚᱠ ᱦᱤᱛ ᱢᱟᱦᱟ ᱠᱚ ᱢᱟᱱᱟᱣ ᱯᱟᱞᱟᱣ ᱟᱠᱟᱫᱟ᱾ ᱚᱱᱟ ᱟᱠᱷᱲᱟ ᱨᱮ ᱵᱞᱚᱠ ᱠᱳᱚᱨᱰᱤᱱᱮᱴᱚᱨ ᱵᱟᱵᱩᱞᱟᱞ ᱢᱟᱨᱟᱱᱰᱤ ᱦᱚᱠ ᱦᱤᱛ ᱞᱟᱹᱭᱛᱮ ᱚᱲᱮ ᱚᱲᱯᱟᱛ ᱠᱟᱛᱷᱟᱭ ᱞᱟᱹᱭ ᱥᱚᱫᱚᱨ ᱟᱠᱟᱫᱟ᱾ ᱦᱚᱠ ᱦᱤᱛ ᱨᱮᱭᱟᱜ ᱯᱷᱤᱯᱛᱷ ᱥᱤᱰᱩᱞ, SPT act, ᱜᱨᱟᱢ ᱥᱚᱵᱷᱟ ᱮᱢᱟᱱ ᱵᱤᱥᱚᱭ ᱛᱮᱫ ᱚᱲᱮ ᱚᱲᱯᱟᱛ ᱞᱟᱹᱭ ᱥᱚᱫᱚᱨ ᱛᱩᱞᱩᱡ ᱮ ᱢᱮᱱ ᱟᱠᱟᱫᱟ, ᱟᱹᱛᱩ ᱟᱹᱛᱩ ᱥᱟᱸᱜᱷᱟᱨ ᱠᱟᱛᱮᱫ ᱦᱚᱠ ᱦᱤᱛ ᱨᱮᱭᱟᱜ ᱚᱞ ᱢᱮᱱᱟᱜ ᱟᱹᱭᱫᱟᱹᱨ ᱞᱟᱹᱭᱛᱮ ᱪᱮᱛᱟᱣᱱᱟ ᱮᱢᱟ ᱠᱚ ᱨᱮᱭᱟᱜ ᱞᱟᱹᱠᱛᱤ ᱢᱮᱱᱟᱜ ᱟᱠᱟᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱤᱛᱮᱱᱫᱨᱚ ᱠᱤᱥᱠᱩᱣᱟᱜ ᱨᱤᱯᱳᱨᱴ ᱵᱚᱱ ᱧᱮᱞ ᱞᱮᱜᱮ᱾ ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱷᱟᱞᱤ ᱱᱤᱭᱩᱡᱽ᱾ ᱛᱮᱦᱮᱧ ᱢᱤᱱᱟᱹᱧᱟ ᱜᱳᱰᱰᱟ ᱡᱮᱞᱟ ᱨᱮᱭᱟᱜ ᱵᱳᱣᱟᱨᱤᱡᱳᱨ ᱯᱨᱚᱠᱷᱚᱸᱰ ᱪᱷᱮᱛᱨᱚ ᱨᱮ, ᱟᱨ ᱡᱟᱭᱜᱟ ᱨᱮᱭᱟᱜ ᱧᱩᱛᱩᱢ ᱫᱚ ᱠᱟᱱᱟ ᱫᱚᱨᱢᱟ ᱪᱳᱠ᱾ ᱟᱨ ᱛᱮᱦᱮᱧ ᱫᱚᱨᱢᱟ ᱪᱳᱠ ᱵᱟᱜᱟᱞ ᱨᱮ ᱢᱤᱱᱟᱹᱧᱟ᱾ ᱱᱚᱣᱟ ᱥᱠᱩᱞ ᱠᱟᱱᱟ᱾ ᱱᱚᱣᱟ ᱥᱠᱩᱞ ᱪᱮᱛᱟᱱ ᱨᱮ ᱛᱮᱦᱮᱧ ᱱᱚᱰᱮ ᱟᱹᱫᱤᱵᱟᱹᱥᱤ ᱢᱟᱦᱟᱥᱚᱵᱷᱟ ᱯᱨᱚᱠᱷᱚᱸᱰ ᱮᱠᱟᱭ ᱵᱳᱣᱟᱨᱤᱡᱳᱨ ᱨᱮᱱ ᱡᱩᱣᱟᱹᱱ ᱠᱚᱲᱟ ᱠᱚᱣᱟᱜ ᱦᱚᱛᱮ ᱛᱮ ᱛᱮᱦᱮᱧ ᱱᱚᱰᱮ ᱠᱚ ᱵᱮᱴᱷᱚᱠ ᱦᱩᱭᱩᱜᱚᱜ ᱠᱟᱱᱟ᱾ ᱟᱨ ᱵᱮᱴᱷᱚᱠ ᱨᱮᱭᱟᱜ ᱠᱷᱟᱥ ᱢᱚᱠᱥᱚᱫ ᱫᱚ ᱱᱚᱣᱟ ᱠᱟᱱᱟ ᱡᱮ ᱛᱮᱦᱮᱧ ᱫᱚ 26 ᱱᱚᱵᱷᱮᱢᱵᱚᱨ ᱠᱟᱱᱟ, ᱛᱮᱦᱮᱧ ᱫᱚ ᱥᱚᱝᱵᱤᱫᱷᱟᱱ ᱫᱤᱵᱚᱥ ᱠᱟᱱᱟ᱾ ᱚᱱᱟ ᱚᱵᱥᱚᱨ ᱨᱮ ᱛᱮᱦᱮᱧ ᱫᱚ ᱱᱚᱰᱮ ᱠᱚ ᱫᱩᱲᱩᱵ ᱟᱠᱟᱱᱟ ᱟᱨ ᱪᱮᱫ ᱠᱚᱠᱚ ᱜᱟᱯᱟᱞ ᱢᱟᱨᱟᱣ ᱠᱮᱫᱟ ᱟᱨ ᱪᱮᱫ ᱠᱚ ᱢᱮᱱ ᱠᱟᱱ ᱛᱟᱠᱚᱣᱟ, ᱪᱮᱫ ᱠᱚ ᱩᱫᱽᱫᱮᱥ ᱠᱟᱱ ᱛᱟᱠᱚᱣᱟ, ᱫᱮᱞᱟ ᱩᱱᱠᱩ ᱥᱚᱸᱜᱮ ᱵᱚᱱ ᱜᱟᱞᱢᱟᱨᱟᱣ ᱞᱟᱹᱜᱤᱫ᱾ ᱡᱚᱛᱚ ᱠᱷᱚᱡ ᱞᱟᱦᱟᱨᱮ ᱱᱚᱣᱟ ᱥᱟᱱᱛᱷᱟᱞᱤ ᱱᱤᱭᱩᱡᱽ ᱯᱟᱦᱴᱟ ᱠᱷᱚᱱ ᱟᱢ ᱥᱟᱹᱜᱩᱱ ᱡᱚᱦᱟᱨ᱾ ᱥᱟᱹᱜᱩᱱ ᱡᱚᱦᱟᱨ ᱡᱚᱛᱚ ᱠᱚ᱾ ᱛᱮᱦᱮᱧ ᱚᱠᱟ ᱯᱮ ᱫᱩᱲᱩᱵ ᱟᱠᱟᱱ ᱱᱚᱰᱮ ᱥᱚᱝᱵᱤᱫᱷᱟᱱ ᱫᱤᱵᱚᱥ ᱨᱮᱭᱟᱜ ᱚᱵᱥᱚᱨ ᱨᱮ, ᱪᱮᱫ ᱠᱚ ᱢᱮᱱ ᱠᱟᱛᱮ ᱛᱮᱦᱮᱧ ᱯᱮ ᱫᱩᱲᱩᱵ ᱟᱠᱟᱱᱟ? ᱛᱮᱦᱮᱧ ᱫᱚ ᱱᱚᱣᱟ 26 ᱱᱚᱵᱷᱮᱢᱵᱚᱨ ᱠᱟᱱᱟ, ᱟᱹᱫᱤᱵᱟᱹᱥᱤ ᱥᱚᱝᱵᱤᱫᱷᱟᱱ ᱫᱤᱵᱚᱥ ᱠᱟᱱᱟ᱾ ᱟᱨ ᱱᱚᱣᱟ ᱥᱚᱝᱵᱤᱫᱷᱟᱱ ᱫᱤᱵᱚᱥ ᱨᱮ ᱠᱷᱟᱥ ᱠᱟᱨ ᱟᱵᱚ ᱯᱩᱨᱮ ᱵᱷᱟᱨᱚᱛ ᱫᱤᱥᱚᱢ ᱫᱚ ᱱᱚᱣᱟ ᱥᱚᱝᱵᱤᱫᱷᱟᱱ ᱛᱮ ᱪᱟᱞᱟᱣ ᱵᱟᱱᱟᱜ ᱠᱟᱱᱟ᱾ ᱢᱮᱱᱠᱷᱟᱱ ᱱᱚᱣᱟ ᱥᱚᱝᱵᱤᱫᱷᱟᱱ ᱛᱮ ᱚᱠᱟ ᱪᱟᱞᱟᱣ ᱵᱟᱱᱟᱜ ᱠᱟᱱ ᱫᱤᱥᱚᱢ, ᱛᱚ ᱱᱚᱣᱟ ᱫᱤᱥᱚᱢ ᱨᱮᱱ ᱛᱟᱦᱮᱱ ᱦᱚᱲ ᱢᱤᱢᱤᱫ ᱱᱟᱜᱚᱨᱤᱠ ᱫᱚ ᱱᱚᱣᱟ ᱥᱚᱝᱵᱤᱫᱷᱟᱱ ᱨᱮᱭᱟᱜ ᱡᱟᱱᱠᱟᱨᱤ ᱦᱩᱭᱩᱜ ᱡᱟᱹᱨᱩᱲ ᱠᱟᱱᱟ᱾ ᱠᱷᱟᱥ ᱠᱟᱨ ᱛᱮᱦᱮᱧ ᱟᱵᱚ ᱯᱩᱨᱮ ᱚᱞ ᱤᱱᱰᱤᱭᱟ ᱨᱮ ᱭᱟ ᱯᱩᱨᱮ ᱵᱷᱟᱨᱚᱛ ᱫᱤᱥᱚᱢ ᱨᱮ ᱥᱚᱝᱵᱤᱫᱷᱟᱱ ᱫᱤᱵᱚᱥ ᱵᱟᱨᱮ ᱛᱮᱦᱚᱸ ᱡᱟᱱᱠᱟᱨᱤ ᱵᱟᱹᱱᱩᱜ ᱛᱟᱵᱚᱱᱟ᱾ ᱥᱚᱝᱵᱤᱫᱷᱟᱱ ᱫᱤᱵᱚᱥ ᱵᱟᱨᱮ ᱛᱮᱜᱮ ᱡᱟᱱᱠᱟᱨᱤ ᱵᱟᱹᱱᱩᱜ ᱠᱷᱟᱡ ᱨᱮᱭᱟᱜ ᱢᱚᱛᱞᱚᱵ ᱠᱟᱱᱟ ᱟᱵᱚ ᱫᱚ ᱚᱱᱟ ᱥᱚᱝᱵᱤᱫᱷᱟᱱ ᱯᱩᱛᱷᱤ ᱫᱚ ᱵᱟᱵᱚ ᱚᱴᱟᱜ ᱞᱟᱜᱟᱣ ᱟᱠᱟᱫ ᱟᱨ ᱵᱟᱝ ᱫᱚᱵᱚ ᱧᱮᱞ ᱟᱠᱟᱫ᱾ ᱟᱫᱚ ᱛᱮᱦᱮᱧ ᱱᱚᱣᱟ ᱟᱹᱫᱤᱵᱟᱹᱥᱤ ᱢᱟᱦᱟᱥᱚᱵᱷᱟ ᱥᱮᱫ ᱠᱷᱚᱡ ᱢᱤᱫᱴᱮᱡ ᱯᱟᱦᱟᱞ ᱠᱟᱱᱟ, ᱯᱨᱚᱭᱟᱥ ᱠᱟᱱᱟ ᱡᱮ ᱱᱚᱣᱟ ᱫᱤᱵᱚᱥ ᱢᱟᱱᱟᱣ ᱛᱩᱞᱩᱡ ᱟᱞᱮ ᱱᱚᱰᱮ ᱡᱟᱣᱜᱮ ᱱᱚᱣᱟ ᱨᱮᱱ ᱢᱮᱢᱵᱟᱨ ᱢᱮᱱᱟᱜ ᱞᱮ, ᱛᱮᱦᱮᱧ ᱢᱤᱫᱴᱮᱱ ᱥᱚᱝᱠᱚᱞᱯ ᱞᱮ ᱦᱟᱛᱟᱣ ᱠᱟᱜᱼᱟ ᱡᱮ ᱟᱵᱚ ᱫᱚ ᱡᱚᱛᱚ ᱠᱷᱚᱱ ᱢᱟᱲᱟᱝ ᱨᱮ ᱱᱚᱣᱟ ᱥᱚᱝᱵᱤᱫᱷᱟᱱ ᱨᱮᱭᱟᱜ ᱡᱟᱱᱠᱟᱨᱤ, ᱛᱤᱱᱟᱹᱜ ᱠᱟᱹᱱᱩᱱ ᱠᱟᱭᱫᱮ ᱢᱮᱱᱟᱜᱼᱟ ᱥᱚᱝᱵᱤᱫᱷᱟᱱ ᱵᱷᱤᱛᱨᱤ ᱨᱮ, ᱟᱨ ᱚᱱᱟᱨᱮ ᱛᱤᱱᱟᱹᱜ ᱦᱚᱠ ᱚᱫᱷᱤᱠᱟᱨ ᱟᱵᱚᱣᱟᱜ ᱢᱮᱱᱟᱜᱼᱟ, ᱱᱚᱣᱟ ᱠᱚ ᱢᱟᱲᱟᱝ ᱨᱮ ᱟᱵᱚ ᱚᱴᱟ ᱠᱟᱛᱮ ᱧᱮᱞ ᱡᱟᱹᱨᱩᱲᱟ, ᱵᱟᱰᱟᱭ ᱡᱟᱹᱨᱩᱲᱟ ᱟᱨ ᱡᱟᱱᱠᱟᱨ ᱦᱩᱭᱩᱜ ᱡᱟᱹᱨᱩᱲᱟ᱾ ᱛᱚᱵᱮ ᱜᱮ ᱟᱵᱚ ᱟᱯᱱᱟᱨᱟᱜ ᱦᱚᱠ ᱟᱨ ᱟᱹᱭᱫᱟᱹᱨᱤ ᱞᱟᱹᱜᱤᱫ ᱵᱚ ᱞᱟᱹᱲᱦᱟᱹᱭ ᱫᱟᱲᱮᱭᱟᱜᱼᱟ ᱥᱮ ᱥᱚᱨᱠᱟᱨ ᱴᱷᱮᱱ ᱠᱟᱛᱷᱟ ᱵᱚ ᱫᱚᱦᱚ ᱫᱟᱲᱮᱭᱟᱜᱼᱟ᱾ ᱱᱚᱣᱟ ᱢᱮᱱ ᱠᱟᱛᱮ ᱜᱮ ᱛᱮᱦᱮᱧ ᱫᱚ ᱟᱞᱮ ᱱᱚᱰᱮ ᱱᱚᱣᱟ ᱥᱚᱝᱵᱤᱫᱷᱟᱱ ᱫᱤᱵᱚᱥ ᱞᱮ ᱢᱟᱱᱟᱣ ᱮᱫᱟ᱾ ᱟᱨ ᱥᱚᱝᱠᱚᱞᱯ ᱞᱮ ᱦᱟᱛᱟᱣ ᱠᱟᱜᱼᱟ ᱵᱚᱞᱮ ᱥᱚᱝᱵᱤᱫᱷᱟᱱ ᱯᱟᱲᱦᱟᱣ ᱟᱨ ᱱᱚᱣᱟ ᱨᱮᱭᱟᱜ ᱡᱟᱱᱠᱟᱨᱤ ᱢᱤᱢᱤᱫ ᱦᱚᱲ ᱠᱚ ᱵᱟᱰᱟᱭ ᱦᱚᱪᱚ ᱠᱚ ᱟᱨ ᱞᱟᱹᱭ ᱟᱠᱚ, ᱛᱟᱠᱤ ᱟᱵᱚ ᱥᱚᱢᱟᱡᱽ ᱨᱮᱱ ᱦᱚᱲ ᱱᱚᱣᱟ ᱥᱚᱝᱵᱤᱫᱷᱟᱱ ᱟᱫᱷᱟᱨ ᱛᱮ ᱟᱵᱚᱣᱟᱜ ᱦᱚᱠ ᱟᱨ ᱟᱹᱭᱫᱟᱹᱨᱤ ᱵᱚ ᱧᱟᱢ ᱫᱟᱲᱮᱭᱟᱜ᱾ ᱟᱨ ᱱᱤᱭᱟᱹ ᱠᱚᱜᱮ ᱠᱷᱟᱥ ᱜᱟᱞᱢᱟᱨᱟᱣ ᱛᱮᱦᱮᱧᱟᱜ ᱛᱟᱦᱮᱸ ᱠᱟᱱᱟ᱾ ᱱᱚᱰᱮ ᱜᱮ ᱠᱟᱛᱷᱟ ᱫᱚᱧ ᱫᱩᱨᱩᱢ ᱡᱟᱜ ᱠᱮᱫᱟ᱾ ᱟᱨ ᱢᱤᱫᱴᱮᱡ ᱠᱟᱛᱷᱟ, ᱢᱤᱫᱴᱮᱡ ᱥᱟᱣᱟᱞ ᱫᱚ ᱱᱚᱣᱟ ᱠᱟᱱᱟ ᱡᱮ ᱱᱚᱣᱟ ᱵᱳᱣᱟᱨᱡᱳᱨ ᱯᱨᱚᱠᱷᱚᱸᱰ ᱪᱷᱮᱛᱨᱚ ᱫᱚ ᱯᱟᱸᱪᱣᱤ ᱚᱱᱩᱥᱩᱪᱤ ᱪᱷᱮᱛᱨᱚ ᱠᱟᱱᱟ, ᱱᱚᱰᱮ ᱫᱚ ᱥᱤᱰᱩᱞ ᱪᱷᱮᱛᱨᱚ ᱠᱚ ᱢᱮᱛᱟᱜᱼᱟ᱾ ᱢᱮᱱᱠᱷᱟᱱ ᱱᱚᱣᱟ ᱥᱤᱰᱩᱞ ᱪᱷᱮᱛᱨᱚ ᱨᱮ ᱱᱚᱣᱟ ᱥᱚᱝᱵᱤᱫᱷᱟᱱ ᱨᱮ ᱚᱠᱟ ᱵᱚᱨᱱᱤᱛ ᱢᱮᱱᱟᱜ, ᱯᱟᱸᱪᱣᱤ ᱚᱱᱩᱥᱩᱪᱤ ᱪᱷᱮᱛᱨᱚ ᱠᱚ ᱢᱮᱛᱟᱜ ᱠᱟᱱ ᱥᱤᱰᱩᱞ ᱪᱷᱮᱛᱨᱚ, ᱟᱫᱚ ᱱᱚᱰᱮ ᱧᱮᱞᱚᱜ ᱠᱟᱱᱟ ᱱᱚᱰᱮ ᱠᱚ ᱡᱩᱣᱟᱹᱱ ᱠᱚᱲᱟ ᱠᱚ ᱡᱟᱫᱟᱛᱟᱨ ᱧᱮᱞᱚᱜᱚᱜ ᱠᱟᱱᱟ ᱵᱚᱞᱮ ᱱᱚᱰᱮ ᱡᱩᱣᱟᱹᱱ ᱠᱚᱲᱟ ᱠᱚ ᱵᱚᱞᱮ ᱱᱚᱣᱟ ᱥᱚᱝᱵᱤᱫᱷᱟᱱ ᱵᱟᱨᱮᱛᱮ ᱤᱱᱟᱹᱜ ᱵᱟᱠᱚ ᱨᱩᱪᱤ ᱵᱟᱠᱚ ᱦᱟᱛᱟᱣ ᱮᱫᱟ, ᱥᱮ ᱱᱚᱰᱮᱱᱟᱜ ᱚᱠᱟ ᱠᱟᱹᱱᱩᱱᱤ ᱵᱮᱵᱚᱥᱛᱷᱟ ᱠᱟᱱ ᱚᱱᱟ ᱠᱚ ᱵᱟᱨᱮᱛᱮ ᱡᱟᱫᱟ ᱨᱩᱪᱤ ᱵᱟᱠᱚ ᱦᱟᱛᱟᱣ ᱮᱫᱟ᱾ ᱛᱚ ᱱᱚᱣᱟ ᱨᱮ ᱵᱟᱵᱚᱫ ᱛᱮ ᱟᱢ ᱡᱟᱦᱟᱱᱟᱜ ᱪᱮᱫ ᱮᱢ ᱨᱚᱲᱟ? ᱨᱩᱪᱤ ᱵᱟᱝ ᱦᱟᱛᱟᱣ ᱨᱮᱭᱟᱜ ᱟᱥᱚᱞ ᱠᱟᱨᱚᱱ ᱫᱚ ᱠᱟᱱᱟ ᱡᱮ ᱱᱚᱣᱟ ᱡᱟᱱᱠᱟᱨᱤ ᱜᱮ ᱱᱚᱰᱮᱱ ᱠᱚ ᱱᱚᱡᱟᱣᱟᱱ ᱵᱟᱠᱚ ᱧᱟᱢ ᱟᱠᱟᱫᱼᱟ᱾ ᱡᱮ ᱠᱟᱹᱱᱩᱱ ᱪᱮᱫ ᱠᱟᱱᱟ, ᱥᱚᱝᱵᱤᱫᱷᱟᱱ ᱪᱮᱫ ᱠᱟᱱᱟ, ᱯᱟᱸᱪᱣᱤ ᱚᱱᱩᱥᱩᱪᱤ ᱪᱮᱫ ᱠᱟᱱᱟ, ᱥᱮ ᱱᱚᱣᱟ ᱥᱤᱰᱩᱞ ᱪᱷᱮᱛᱨᱚ ᱪᱮᱫ ᱠᱟᱱᱟ, ᱱᱚᱣᱟ ᱠᱚ ᱨᱮᱭᱟᱜ ᱵᱟᱨᱤᱠᱤ ᱡᱟᱱᱠᱟᱨᱤ ᱱᱤᱛ ᱫᱷᱟᱹᱨᱤᱡ ᱵᱟᱹᱱᱩᱜᱼᱟ ᱯᱟᱲᱦᱟᱣ ᱞᱮᱠᱷᱟ ᱦᱚᱲ ᱴᱷᱮᱱ᱾ ᱥᱮ ᱛᱤᱦᱤᱧ ᱫᱷᱟᱹᱨᱤᱡ ᱛᱤᱱᱟᱹᱜ ᱫᱚ ᱱᱚᱰᱮ ᱨᱟᱡᱽᱱᱮᱛᱟ ᱠᱚ ᱥᱮ ᱠᱚ ᱯᱨᱚᱛᱤᱱᱤᱫᱷᱤᱛᱣᱚ ᱟᱠᱟᱫ, ᱩᱱᱠᱩᱣᱟᱜ ᱠᱟᱹᱢᱤ ᱛᱟᱦᱮᱸ ᱠᱟᱱᱟ ᱱᱚᱰᱮᱱ ᱠᱚ ᱦᱚᱲ ᱡᱟᱱᱠᱟᱨ ᱵᱟᱱᱟᱣ ᱠᱚ, ᱱᱚᱰᱮᱱᱟᱜ ᱥᱚᱝᱵᱤᱫᱷᱟᱱ ᱵᱟᱨᱮᱛᱮ ᱡᱚᱛᱚ ᱞᱮᱠᱟᱱᱟᱜ ᱜᱮᱭᱟᱱ ᱮᱢᱟ ᱠᱚ᱾ ᱢᱮᱱᱠᱷᱟᱱ ᱱᱚᱰᱮᱱ ᱠᱚ ᱡᱚᱱᱯᱨᱚᱛᱤᱱᱤᱫᱷᱤ, ᱱᱚᱰᱮᱱ ᱠᱚ ᱦᱚᱲ ᱪᱮᱫ ᱠᱚ ᱢᱮᱱᱟ, ᱴᱚᱯᱟᱨ ᱟᱠᱟᱫ ᱠᱚ ᱞᱮᱠᱟ ᱢᱮᱱᱟᱜ ᱠᱚᱣᱟ, ᱡᱮ ᱚᱱᱟ ᱥᱚᱝᱵᱤᱫᱷᱟᱱ ᱨᱮᱭᱟᱜ ᱡᱟᱱᱠᱟᱨᱤ ᱜᱮ ᱵᱟᱠᱚ ᱞᱟᱹᱭ ᱦᱚᱴᱚ ᱞᱮᱫᱟ, ᱵᱟᱠᱚ ᱞᱟᱹᱭ ᱥᱚᱫᱚᱨ ᱞᱮᱫᱟ᱾ ᱚᱱᱟ ᱛᱮᱜᱮ ᱱᱤᱛ ᱫᱷᱟᱹᱨᱤᱡ ᱦᱚᱸ ᱚᱞᱚᱜ ᱯᱟᱲᱦᱟᱜ ᱦᱚᱲ ᱱᱚᱰᱮ ᱟᱸᱫᱷᱟ ᱨᱮ ᱢᱮᱱᱟᱜ ᱠᱚᱣᱟ᱾ ᱟᱫᱚ ᱚᱱᱟ ᱤᱭᱟᱹᱛᱮ ᱱᱚᱣᱟ ᱥᱚᱝᱜᱚᱴᱷᱚᱱ ᱥᱮᱫ ᱠᱷᱚᱱ ᱯᱨᱚᱭᱟᱥ ᱢᱮᱱᱟᱜᱼᱟ ᱡᱮ ᱱᱚᱣᱟ ᱥᱚᱝᱵᱤᱫᱷᱟᱱ ᱵᱟᱨᱮᱛᱮ ᱯᱩᱨᱟᱹ ᱞᱟᱹᱭ ᱵᱟᱛᱞᱟᱣ ᱠᱚ, ᱯᱟᱲᱦᱟᱣ ᱦᱚᱪᱚ ᱠᱚ, ᱟᱨ ᱱᱚᱣᱟ ᱨᱮᱭᱟᱜ ᱯᱩᱨᱟᱹᱯᱩᱨᱤ ᱡᱟᱱᱠᱟᱨᱤ ᱢᱤᱢᱤᱫ ᱥᱚᱢᱟᱡᱽ ᱨᱮᱱ ᱦᱚᱲ ᱠᱚ ᱮᱢᱟ ᱠᱚ᱾ ᱟᱪᱪᱷᱟ, ᱟᱨ ᱢᱤᱫᱴᱮᱡ ᱥᱟᱣᱟᱞ, ᱟᱠᱷᱨᱤ ᱥᱟᱣᱟᱞ ᱫᱚ ᱱᱚᱣᱟ ᱠᱟᱱᱟ ᱡᱮ ᱱᱚᱣᱟ ᱚᱠᱟᱨᱤᱧ ᱢᱮᱱ ᱠᱮᱫ ᱵᱳᱣᱟᱨᱤᱡᱳᱨ ᱯᱨᱚᱠᱷᱚᱸᱰ ᱪᱷᱮᱛᱨᱚ ᱫᱚ ᱱᱚᱣᱟ ᱫᱚ ᱥᱤᱰᱩᱞ ᱪᱷᱮᱛᱨᱚ ᱠᱟᱱᱟ, ᱟᱨ ᱱᱚᱰᱮ ᱫᱚ ᱥᱤᱰᱩᱞ ᱪᱷᱮᱛᱨᱚ ᱨᱮᱫᱚ ᱪᱮᱫ ᱠᱚ ᱢᱮᱛᱟᱣᱟᱜᱼᱟ, ᱜᱨᱟᱢ ᱥᱚᱵᱷᱟ ᱥᱚᱨᱵᱚᱯᱚᱨᱤ ᱠᱚ ᱢᱮᱛᱟᱣᱟᱜᱼᱟ᱾ ᱟᱨ ᱜᱨᱟᱢ ᱥᱚᱵᱷᱟ ᱛᱮᱦᱮᱧ ᱧᱮᱞᱚᱜᱚᱜ ᱠᱟᱱᱟ, ᱱᱤᱛᱟᱜ ᱰᱮᱴ ᱨᱮ ᱡᱟᱫᱟᱛᱚᱨ ᱧᱮᱞᱚᱜᱚᱜ ᱠᱟᱱᱟ, ᱵᱚᱞᱮ ᱜᱨᱟᱢ ᱥᱚᱵᱷᱟ ᱨᱮᱭᱟᱜ ᱤᱱᱟᱹᱜ ᱢᱟᱱ ᱢᱟᱨᱭᱟᱫᱟ ᱵᱟᱝ ᱛᱟᱦᱮᱱ ᱠᱟᱱᱟ᱾ ᱛᱚ ᱱᱚᱰᱮᱱ ᱠᱚ ᱢᱟᱹᱡᱷᱤ ᱠᱚ ᱥᱮ ᱱᱚᱰᱮᱱ ᱠᱚ ᱨᱟᱭᱡᱟᱛ ᱠᱚ ᱱᱚᱣᱟ ᱵᱟᱵᱚᱫ ᱛᱮ ᱪᱮᱫ ᱠᱚ ᱥᱟᱸᱫᱮᱥ ᱮᱢ ᱮᱢᱟ ᱠᱚᱣᱟ? ᱜᱨᱟᱢ ᱥᱚᱵᱷᱟ ᱨᱚᱲ ᱠᱟᱛᱮ ᱜᱮ ᱱᱚᱰᱮᱱ ᱠᱚ ᱦᱚᱲ ᱫᱚ ᱟᱵᱚ ᱠᱷᱟᱥ ᱠᱟᱨ ᱱᱚᱣᱟ ᱥᱤᱰᱩᱞ ᱪᱷᱮᱛᱨᱚ ᱨᱮᱱ ᱫᱚᱵᱚ ᱟᱸᱫᱷᱟᱣ ᱠᱟᱱᱟ᱾ ᱵᱟᱠᱷᱟᱡ ᱫᱚ ᱟᱵᱚᱣᱟᱜ ᱫᱚ ᱠᱟᱱᱟ ᱟᱛᱳ ᱵᱟᱹᱭᱥᱤ, ᱚᱱᱟ ᱪᱮᱛᱟᱱ ᱨᱮ ᱢᱮᱱᱟᱜ ᱚᱠᱟ ᱢᱚᱬᱮ ᱢᱟᱹᱡᱷᱤ ᱵᱟᱹᱭᱥᱤ ᱭᱟ ᱫᱤᱥᱚᱢ ᱵᱟᱹᱭᱥᱤ ᱞᱮᱠᱟᱱᱟᱜ ᱵᱤᱪᱟᱹᱨ ᱢᱚᱧᱪ᱾ ᱢᱮᱱᱠᱷᱟᱡ ᱛᱤᱦᱤᱧ ᱚᱱᱟ ᱠᱚ ᱠᱚ ᱟᱫ ᱠᱮᱫᱟ᱾ ᱟᱨ ᱱᱚᱰᱮ ᱜᱨᱟᱢ ᱥᱚᱵᱷᱟ ᱢᱤᱫᱴᱮᱡ ᱠᱚ ᱵᱮᱱᱟᱣ ᱠᱮᱫᱟ ᱯᱚᱧᱪᱟᱭᱛᱤ ᱨᱟᱡᱽ ᱵᱮᱵᱚᱥᱛᱷᱟ ᱟᱫᱷᱟᱨ ᱛᱮ᱾ ᱡᱮ ᱯᱚᱧᱪᱟᱭᱮᱛ ᱪᱩᱱᱟᱣ ᱱᱚᱰᱮ ᱵᱟᱝ ᱦᱩᱭ ᱠᱟᱱ ᱛᱟᱦᱮᱸ, ᱛᱚ ᱱᱚᱣᱟ ᱨᱮᱭᱟᱜ ᱜᱨᱟᱢ ᱥᱚᱵᱷᱟ ᱨᱮᱭᱟᱜ ᱪᱟᱨᱪᱟ ᱜᱮ ᱵᱟᱝ ᱛᱟᱦᱮᱸ ᱠᱟᱱᱟ᱾ ᱵᱮᱪᱠᱚᱢ ᱟᱵᱚᱣᱟᱜ ᱚᱠᱟ ᱟᱛᱳ ᱵᱟᱹᱭᱥᱤ ᱥᱮ ᱜᱨᱟᱢ ᱥᱚᱵᱷᱟ ᱵᱚ ᱢᱮᱛᱟᱜ ᱠᱟᱱ, ᱱᱚᱣᱟ ᱫᱚ ᱟᱵᱚᱣᱟᱜ ᱪᱷᱮᱛᱨᱚ ᱨᱮ, ᱟᱵᱚᱣᱟᱜ ᱥᱚᱢᱟᱡᱽ ᱨᱮ ᱡᱩᱜᱽ ᱦᱤᱞᱳᱜ ᱠᱷᱚᱡ ᱪᱟᱞᱟᱣ ᱦᱮᱡ ᱟᱠᱟᱱᱟ, ᱱᱤᱛ ᱦᱚᱸ ᱢᱮᱱᱟᱜ ᱜᱮᱭᱟ᱾ ᱡᱮ ᱵᱤᱱᱟᱹ ᱜᱨᱟᱢ ᱥᱚᱵᱷᱟ ᱛᱮ ᱵᱟᱝ ᱫᱚ ᱯᱚᱨᱚᱵᱽ, ᱵᱟᱝ ᱫᱚ ᱯᱚᱨᱵᱟᱥ, ᱟᱨ ᱵᱟᱝ ᱫᱚ ᱥᱚᱢᱟᱡᱽ ᱨᱮᱭᱟᱜ ᱡᱟᱦᱟᱱᱟᱜ ᱜᱚᱛᱤᱵᱤᱫᱷᱤ ᱪᱟᱞᱟᱣ ᱵᱟᱱᱟᱜ ᱠᱟᱱᱟ᱾ ᱢᱮᱛᱟᱜ ᱢᱮ ᱜᱨᱟᱢ ᱥᱚᱵᱷᱟ ᱫᱚ ᱱᱚᱰᱮᱱ ᱠᱚ ᱜᱨᱟᱢ ᱣᱟᱥᱤᱭᱟᱜ ᱥᱚᱨᱵᱚᱯᱚᱨᱤ ᱢᱚᱧᱪ ᱠᱟᱱᱟ᱾ ᱟᱨ ᱱᱚᱣᱟ ᱜᱨᱟᱢ ᱥᱚᱵᱷᱟ ᱨᱮᱭᱟᱜ ᱱᱤᱛᱟᱜ ᱥᱚᱢᱚᱭ ᱨᱮ ᱢᱟᱱᱮ ᱜᱟᱞᱟᱛ ᱯᱚᱨᱤᱵᱷᱟᱥᱟ ᱦᱩᱭᱩᱜ ᱠᱟᱱᱟ᱾ ᱱᱚᱣᱟ ᱨᱮᱭᱟᱜ ᱟᱥᱞᱤ ᱯᱚᱨᱤᱵᱷᱟᱥᱟ ᱚᱠᱟ ᱛᱟᱦᱮᱸ ᱠᱟᱱᱟ ᱟᱛᱳ ᱵᱟᱹᱭᱥᱤ, ᱱᱚᱣᱟ ᱵᱟᱹᱭᱥᱤ ᱧᱩᱛᱩᱢ ᱛᱮ ᱡᱩᱫᱤ ᱟᱛᱳ ᱨᱮ ᱪᱟᱞᱟᱣ ᱵᱟᱱᱟᱜ ᱠᱷᱟᱡ ᱫᱚ ᱱᱚᱣᱟ ᱯᱚᱨᱤᱵᱷᱟᱥᱤᱛ ᱨᱮ ᱩᱱᱟᱹᱜ ᱥᱚᱢᱚᱭ ᱵᱟᱝ ᱞᱟᱜᱟᱣ ᱠᱚᱜᱼᱟ ᱥᱮ ᱱᱚᱣᱟ ᱨᱮᱭᱟᱜ ᱡᱟᱱᱠᱟᱨᱤ ᱡᱚᱱ ᱡᱚᱱ ᱛᱚᱠ ᱠᱚ ᱧᱟᱢ ᱠᱮᱭᱟ᱾ ᱢᱮᱱᱠᱷᱟᱡ ᱦᱚᱲ ᱫᱚ ᱱᱚᱰᱮ ᱠᱚ ᱟᱸᱫᱷᱟᱭᱮᱱᱟ ᱡᱮ ᱜᱨᱟᱢ ᱥᱚᱵᱷᱟ ᱫᱚ ᱯᱟᱥᱮᱡ ᱱᱚᱣᱟ ᱫᱚ ᱥᱚᱨᱠᱟᱨᱤ ᱵᱮᱵᱚᱥᱛᱷᱟ ᱠᱟᱱᱟ᱾ ᱟᱨ ᱚᱱᱠᱟ ᱞᱮᱠᱟᱨᱮ ᱜᱨᱟᱢ ᱥᱚᱵᱷᱟ ᱨᱮ ᱩᱱᱟᱹᱜ ᱫᱤᱞᱪᱟᱥᱯᱤ ᱱᱚᱰᱮᱱ ᱠᱚ ᱨᱟᱭᱚᱛ ᱵᱟᱠᱚ ᱦᱟᱛᱟᱣ ᱮᱫᱟ᱾ ᱩᱱᱠᱩ ᱠᱚ ᱢᱮᱱᱫᱟ ᱜᱨᱟᱢ ᱥᱚᱵᱷᱟ ᱢᱤᱱᱥ ᱭᱳᱡᱽᱱᱟ ᱨᱮᱭᱟᱜ ᱠᱚ ᱜᱨᱟᱢ ᱥᱚᱵᱷᱟᱭᱟ, ᱜᱨᱟᱢ ᱥᱚᱵᱷᱟ ᱢᱤᱱᱥ ᱦᱩᱭᱱᱟ ᱡᱟᱦᱟᱸᱭ ᱯᱚᱫᱟᱫᱷᱤᱠᱟᱨᱤ ᱠᱚ ᱦᱤᱡᱩᱜᱼᱟ᱾ ᱟᱫᱚ ᱜᱨᱟᱢ ᱥᱚᱵᱷᱟ ᱨᱮᱭᱟᱜ ᱢᱩᱞ ᱛᱮᱫ ᱜᱮ ᱱᱚᱰᱮ ᱧᱮᱞ ᱫᱟ ᱟᱫ ᱟᱠᱟᱱᱟ᱾ ᱟᱫᱚ ᱚᱱᱟᱛᱮ ᱱᱚᱣᱟ ᱠᱚ ᱪᱤᱡᱽ ᱵᱟᱰᱟᱭ ᱫᱚ ᱩᱱ ᱨᱮᱵᱚ ᱵᱟᱰᱟᱭ ᱫᱟᱲᱮᱭᱟᱜᱼᱟ, ᱛᱤᱨᱮ ᱟᱵᱚ ᱥᱚᱝᱵᱤᱫᱷᱟᱱ ᱨᱮᱭᱟᱜ ᱡᱟᱱᱠᱟᱨᱤ ᱵᱚ ᱦᱟᱛᱟᱣᱟ ᱥᱮᱵᱚ ᱵᱟᱰᱟᱭ ᱫᱟᱲᱮᱭᱟᱜᱼᱟ᱾ ᱟᱪᱪᱷᱟ, ᱟᱢᱟᱜ ᱩᱯᱨᱩᱢ ᱫᱚ? ᱤᱧᱟᱹᱜ ᱩᱯᱨᱩᱢ ᱫᱚ, ᱤᱧᱟᱹᱜ ᱧᱩᱛᱩᱢ ᱫᱚ ᱦᱩᱭᱱᱟ ᱵᱟᱵᱩᱞᱟᱞ ᱢᱟᱨᱟᱱᱰᱤ, ᱟᱨ ᱟᱹᱫᱤᱵᱟᱹᱥᱤ ᱢᱟᱦᱟᱥᱚᱵᱷᱟ ᱨᱮᱱ ᱯᱨᱚᱠᱷᱚᱸᱰ ᱥᱚᱝᱭᱳᱡᱚᱠ ᱟᱨ ᱢᱟᱹᱡᱷᱤ ᱯᱨᱚᱫᱷᱟᱱ ᱥᱚᱝᱜᱚᱴᱷᱚᱱ ᱨᱮᱱ ᱚᱫᱷᱭᱚᱠᱥ ᱦᱚᱸ ᱠᱟᱹᱱᱟᱹᱧ᱾ ᱟᱨ ᱱᱚᱣᱟ ᱜᱮ ᱤᱧᱟᱹᱜ ᱠᱷᱟᱴᱚ ᱯᱚᱨᱤᱪᱚᱭ᱾ ᱛᱚᱵᱮ ᱟᱵᱚ ᱵᱚᱱ ᱟᱸᱡᱚᱢ ᱠᱮᱫᱟ ᱱᱚᱰᱮ ᱚᱠᱟ ᱵᱟᱵᱩᱞᱟᱞ ᱢᱟᱨᱟᱱᱰᱤ, ᱚᱠᱟ ᱫᱚ ᱟᱹᱫᱤᱵᱟᱹᱥᱤ ᱢᱟᱦᱟᱥᱚᱵᱷᱟ ᱨᱮᱱ ᱯᱨᱚᱠᱷᱚᱸᱰ ᱥᱚᱝᱭᱳᱡᱚᱠ ᱠᱟᱱᱟᱭ, ᱩᱱᱤᱭᱟᱜ ᱠᱟᱛᱷᱟ ᱛᱮᱵᱚᱱ ᱟᱸᱡᱚᱢ ᱠᱮᱫᱟ, ᱩᱱᱤᱭᱟᱜ ᱢᱚᱪᱟ ᱛᱮᱵᱚᱱ ᱟᱸᱡᱚᱢ ᱠᱮᱫᱟ᱾ ᱟᱹᱰᱤ ᱢᱚᱡᱽ ᱠᱟᱛᱷᱟᱭ ᱞᱟᱹᱭ ᱠᱮᱫᱟ᱾ ᱟᱨ ᱫᱮᱞᱳ ᱵᱟᱹᱠᱤ ᱟᱯᱰᱮᱴ ᱞᱟᱹᱜᱤᱫ ᱱᱚᱝᱠᱟ ᱤᱧ ᱥᱚᱸᱜᱮ ᱡᱚᱲᱟᱣ ᱛᱟᱦᱮᱱ ᱯᱮ ᱟᱨ ᱧᱮᱧᱮᱞ ᱞᱟᱹᱜᱤᱫ ᱛᱟᱦᱮᱱ ᱯᱮ ᱥᱟᱱᱛᱷᱟᱞᱤ ᱱᱤᱭᱩᱡᱽ᱾ ᱛᱮᱦᱮᱧ ᱢᱤᱱᱟᱹᱧᱟ ᱜᱳᱰᱰᱟ ᱡᱤᱞᱟ ᱨᱮᱭᱟᱜ ᱨᱟᱡᱽᱢᱟᱦᱟᱞ ᱠᱳᱞ ᱢᱟᱭᱤᱱᱥ ᱮᱨᱤᱭᱟ ᱨᱮ, ᱟᱨ ᱤᱧ ᱛᱟᱭᱚᱢ ᱯᱮ ᱧᱮᱞᱮᱫ ᱠᱟᱱ ᱱᱚᱣᱟ ᱫᱚ ᱨᱟᱡᱽᱢᱟᱦᱟᱞ ᱠᱳᱞ ᱢᱟᱭᱤᱱᱥ ᱮᱨᱤᱭᱟ ᱠᱟᱱᱟ᱾ ᱟᱨ ᱛᱮᱦᱮᱧ ᱴᱷᱤᱠ ᱚᱱᱟ ᱡᱟᱭᱜᱟ ᱨᱮᱜᱮ ᱢᱤᱱᱟᱹᱧᱟ᱾ ᱟᱨ ᱱᱚᱰᱮ ᱠᱷᱚᱡ ᱢᱤᱫᱴᱮᱱ ᱟᱹᱰᱤ ᱞᱟᱹᱴᱩ ᱠᱷᱚᱵᱚᱨ ᱞᱟᱹᱭ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱠᱟᱱᱟ᱾ ᱠᱷᱚᱵᱚᱨ ᱫᱚ ᱱᱚᱣᱟ ᱠᱟᱱᱟ ᱡᱮ ᱱᱚᱰᱮᱱᱤᱡ ᱥᱛᱷᱟᱱᱤᱭᱚ ᱚᱠᱚᱭ ᱴᱷᱤᱠᱮᱫᱟᱨ ᱠᱟᱱ ᱠᱚ, ᱱᱚᱰᱮᱱ ᱠᱚ ᱴᱷᱤᱠᱮᱫᱟᱨ ᱡᱚ ᱥᱛᱷᱟᱱᱤᱭᱚ ᱴᱷᱤᱠᱮᱫᱟᱨ ᱠᱟᱱ ᱠᱚ, ᱩᱱᱠᱩ ᱟᱹᱰᱤ ᱢᱟᱨᱟᱝ ᱞᱟᱹᱴᱩ ᱵᱟᱫᱞᱟᱣ ᱠᱚ ᱟᱹᱜᱩ ᱟᱠᱟᱫᱟ᱾ ᱵᱟᱫᱞᱟᱣ ᱫᱚ ᱱᱚᱣᱟ ᱠᱟᱱᱟ ᱡᱮ ᱱᱚᱰᱮᱱ ᱠᱚ ᱚᱠᱚᱭ ᱞᱟᱦᱟᱛᱮᱱ ᱠᱚ ᱡᱚ ᱴᱷᱤᱠᱮᱫᱟᱨ ᱨᱮᱭᱟᱜ ᱡᱚ ᱤᱭᱩᱱᱤᱭᱚᱱ ᱠᱟᱱᱟ, ᱡᱚ ᱠᱚᱢᱤᱴᱤ ᱠᱟᱱᱟ, ᱚᱱᱟ ᱵᱷᱚᱝ ᱠᱟᱛᱮ ᱢᱤᱫᱴᱮᱡ ᱱᱟᱣᱟᱱᱟᱜ ᱠᱚᱢᱤᱴᱤ ᱠᱚ ᱛᱮᱭᱟᱨ ᱟᱠᱟᱫᱟ᱾ ᱟᱨ ᱪᱟᱹᱞᱤᱭᱮ ᱟᱨᱦᱚᱸ ᱵᱚᱞᱮ ᱱᱚᱝᱠᱟᱱᱟᱜ ᱤᱧ ᱧᱮᱞ ᱦᱚᱪᱚᱭᱮᱫ ᱵᱚᱱᱟ ᱡᱮ ᱱᱚᱰᱮ ᱞᱟᱦᱟᱣᱟᱜ ᱠᱚᱢᱤᱴᱤ ᱚᱠᱟ ᱛᱟᱦᱮᱸ ᱠᱟᱱᱟ, ᱚᱱᱟ ᱠᱚ ᱵᱷᱚᱝ ᱠᱟᱛᱮ ᱢᱤᱫᱴᱮᱡ ᱱᱟᱣᱟ ᱠᱚᱢᱤᱴᱤ ᱠᱚ ᱵᱮᱱᱟᱣ ᱟᱠᱟᱫᱟ᱾ ᱟᱨ ᱱᱚᱣᱟ ᱠᱚᱢᱤᱴᱤ ᱨᱮᱱ ᱚᱫᱽᱫᱷᱚᱠᱥ ᱫᱚ ᱚᱠᱚᱭ ᱱᱟᱣᱟ ᱠᱚᱢᱤᱴᱤ ᱨᱮᱱ ᱚᱫᱽᱫᱷᱚᱠᱥ ᱫᱚᱠᱚ ᱵᱮᱱᱟᱣ ᱟᱠᱟᱫᱮᱭᱟ ᱥᱟᱡᱡᱟᱫ ᱟᱱᱥᱟᱨᱤ, ᱟᱨ ᱩᱯᱟᱫᱽᱫᱷᱚᱠᱥ ᱫᱚ ᱢᱮᱱᱟᱭᱟ ᱡᱟᱠᱤᱨ ᱟᱱᱥᱟᱨᱤ, ᱟᱨ ᱥᱚᱪᱤᱵᱽ ᱫᱚ ᱢᱮᱱᱟᱭᱟ ᱥᱨᱚᱵᱚᱱ ᱢᱚᱱᱰᱚᱞ, ᱟᱨ ᱠᱳᱥᱟᱫᱷᱭᱚᱠᱥ ᱫᱚ ᱢᱮᱱᱟᱭᱟ ᱫᱤᱞᱫᱟᱨ ᱟᱱᱥᱟᱨᱤ, ᱟᱨ ᱩᱯ ᱥᱚᱪᱤᱵᱽ ᱫᱚ ᱢᱮᱱᱟᱭᱟ ᱥᱳᱱᱟᱞᱟᱞ ᱢᱟᱨᱟᱱᱰᱤ, ᱟᱨ ᱢᱤᱰᱤᱭᱟ ᱯᱨᱚᱵᱷᱟᱨᱤ ᱫᱚ ᱠᱟᱱᱟᱭ ᱩᱱᱤ ᱫᱚ ᱱᱤᱥᱟᱨ ᱟᱱᱥᱟᱨᱤ᱾ ᱛᱚᱵᱮ ᱟᱨ ᱱᱚᱰᱮᱱᱟᱜ ᱚᱠᱟ ᱤᱭᱩᱱᱤᱭᱚᱱ ᱠᱟᱱ, ᱚᱱᱟ ᱱᱟᱣᱟᱱᱟᱜ, ᱯᱩᱨᱟᱱᱟ ᱤᱭᱩᱱᱤᱭᱚᱱ ᱵᱷᱚᱝ ᱠᱟᱛᱮ ᱱᱟᱣᱟᱱᱟᱜ ᱤᱭᱩᱱᱤᱭᱚᱱ ᱠᱚ ᱵᱮᱱᱟᱣ ᱠᱟᱫᱟ᱾ ᱚᱱᱟ ᱫᱚ ᱱᱩᱠᱩ ᱦᱚᱲ ᱱᱚᱣᱟ ᱨᱮ ᱥᱟᱢᱤᱞ ᱢᱮᱱᱟᱜ ᱠᱚᱣᱟ᱾ ᱟᱨ ᱛᱤᱦᱤᱧ ᱚᱱᱟ ᱡᱟᱭᱜᱟ ᱨᱮᱜᱮ ᱢᱤᱱᱟᱹᱧᱟ, ᱨᱟᱡᱽᱢᱟᱦᱟᱞ ᱠᱳᱞ ᱢᱟᱭᱤᱱᱥ, ᱚᱠᱟ ᱫᱚ ᱵᱤᱥᱥᱚ ᱨᱮᱭᱟᱜ ᱡᱚᱛᱚ ᱠᱷᱚᱡ ᱞᱟᱹᱴᱩ ᱠᱳᱞ ᱢᱟᱭᱤᱱᱥ ᱠᱟᱱᱟ᱾ ᱟᱨ ᱴᱷᱤᱠ ᱚᱱᱟ ᱡᱟᱭᱜᱟ ᱨᱮᱜᱮ ᱢᱤᱱᱟᱹᱧᱟ᱾ ᱟᱨ ᱯᱮ ᱧᱮᱞ ᱫᱟ ᱤᱧ ᱛᱟᱭᱚᱢ ᱱᱚᱣᱟ ᱨᱟᱡᱽᱢᱟᱦᱟᱞ ᱠᱳᱞ ᱢᱟᱭᱤᱱᱥ ᱮᱨᱤᱭᱟ ᱠᱟᱱᱟ᱾ ᱟᱨ ᱴᱷᱤᱠ ᱚᱱᱟ ᱯᱷᱮᱰ ᱨᱮᱜᱮ ᱢᱤᱱᱟᱹᱧᱟ᱾ ᱟᱨ ᱱᱚᱰᱮ ᱟᱹᱰᱤ ᱢᱟᱨᱟᱝ ᱵᱟᱫᱞᱟᱣ ᱠᱚ ᱟᱹᱜᱩ ᱠᱟᱫᱟ, ᱟᱹᱰᱤ ᱢᱟᱨᱟᱝ ᱵᱟᱫᱞᱟᱣ ᱨᱮᱭᱟᱜ ᱠᱚ ᱟᱹᱜᱩ ᱠᱟᱫᱟ ᱱᱚᱰᱮ ᱠᱚᱢᱤᱴᱤ ᱨᱮᱭᱟᱜ᱾ ᱠᱚᱢᱤᱴᱤ ᱨᱮ ᱟᱨ ᱢᱤᱫ ᱫᱷᱟᱣ ᱤᱧ ᱞᱟᱹᱭ ᱟᱯᱮᱭᱟ, ᱱᱚᱣᱟ ᱠᱚᱢᱤᱴᱤ ᱨᱮᱭᱟᱜ ᱱᱟᱣᱟ ᱵᱤᱥᱛᱟᱨᱤᱠᱚᱨᱚᱱ ᱫᱚ ᱱᱚᱝᱠᱟ ᱦᱩᱭ ᱠᱟᱱᱟ᱾ ᱚᱫᱽᱫᱷᱚᱠᱥ ᱫᱚ ᱢᱮᱱᱟᱭᱟ ᱥᱟᱡᱡᱟᱫ ᱟᱱᱥᱟᱨᱤ, ᱩᱯᱟᱫᱽᱫᱷᱚᱠᱥ ᱫᱚ ᱢᱮᱱᱟᱭᱟ ᱡᱟᱠᱤᱨ ᱟᱱᱥᱟᱨᱤ, ᱥᱚᱪᱤᱵᱽ ᱫᱚ ᱢᱮᱱᱟᱭᱟ ᱥᱨᱚᱵᱚᱱ ᱢᱚᱱᱰᱚᱞ, ᱩᱯ ᱥᱚᱪᱤᱵᱽ ᱢᱮᱱᱟᱭᱟ ᱥᱳᱱᱟᱞᱟᱞ ᱢᱟᱨᱟᱱᱰᱤ ᱟᱨ ᱠᱳᱥᱟᱫᱷᱭᱚᱠᱥ ᱨᱮ ᱢᱮᱱᱟᱭᱟ ᱫᱤᱞᱫᱟᱨ ᱟᱱᱥᱟᱨᱤ᱾ ᱛᱚ ᱱᱤᱛ ᱱᱚᱣᱟ ᱟᱹᱰᱤ ᱢᱟᱨᱟᱝ ᱠᱷᱚᱵᱚᱨ ᱠᱟᱱᱟ ᱛᱤᱦᱤᱧ ᱱᱚᱣᱟ ᱨᱟᱡᱽᱢᱟᱦᱟᱞ ᱠᱳᱞ ᱢᱟᱭᱤᱱᱥ ᱮᱨᱤᱭᱟ ᱨᱮᱭᱟᱜ᱾ अध्यक्ष पद। और बोलिए। साथ ही साथ, हाँ। बाद में। हम लोग के बीच में एक कर्मठ जुझारू युवा, जो कि हम लोग के बीच में बराबर दुख सुख में दर्द बांटने वाला, ऐसे व्यक्ति का उपाध्यक्ष पद का नाम आते हैं कि जाकिर अंसारी, जो बसडिया के है। आइए, जाकिर अंसारी। आइए आगे। जाकिर को भाई दूसरा आदमी में किसी माला पहना रहे हैं। कोई भी था, हाँ। तालियां, तालियां का साथ लगा। सब कहेगा बाद में। साथ ही साथ हम लोग को बीच में अच्छे बुद्धिजीवी, यंग भी है और मतलब की कर्मठता और बोली में भी साहस है। ऐसे हमारे बीच में सचिव पद के लेके हम चाहेंगे ऐसे लोग को बुलाने के लेके श्रवण मंडल जी को, जो कि हमेशा हम किसी दुख दर्द में बांटने का काम करते हैं। तालियां। हम लोग इसमें ऑब्जेक्शन लगाएंगे। माला पहनाएंगे। अरे भाई, किसी सुनवो कीजिएगा। ए अरुण जी। चलिए। और हम लोग को कमेटी को चलाने के लिए जो पैसे की जरूरत होती है, वह जो भी पैसा रखने के लिए जो कार्य करेंगे, वो अच्छे लोग हैं और वह ईमानदारी पूर्वक से काम करेंगे। ऐसा लोग का नाम है हमारे बीच में दिलदार अंसारी, जो कि से वह भी हमेशा दुख दर्द में बांटने का काम करता है। किस तरह का कार्यक्रम यहाँ पर अभी आयोजित हुआ? जिस तरह से हम लोग कार्यक्रम को हम लोग को करना पड़ा, जब कोई लोग परेशान हो जाते हैं, मजबूरन बस हम लोग को ये प्रोग्राम को मैं किसे लेना पड़ा। 27/11/2021 को हम लोग को मजबूरन क्या किया कि आज तक हम लोग राजमहल परियोजना जो हम लोग के यहाँ पे है, पदाधिकारी आज के दिन में ट्रांसफर होके चले जाएंगे, बल्कि हम लोग जो संवेदक लोग हैं, यहीं पे रहना है। का जमीन जगह दे करके धूल कन खाते हैं, ये प्रोजेक्ट कैसे चले, अच्छा से अच्छा चले, उसके लेके हम लोग सोच कर रहा। और जो बीच में जो पदाधिकारी है, वह उसको राजमहल परियोजना से उसको चिंता नहीं था, उसको चिंता ये था कि हमारी झोला कैसे भरे, इस लेके ये कॉन्ट्रैक्टर लोग विरोध करके उसको हटाने का काम किया और नए पदाधिकारी को बनाने का काम किया। अरुण जी, आप विषयांतर हो जा रहे हैं। हम पूछ एक नया कमेटी को बनाना था संवेदक लोग का, वह संवेदक लोग का हम लोग आज बनाने का काम किया। कितने संवेदक हैं? हम लोग मोटा मोटी 120 हैं। किस नाम से कमेटी बनाई गई? हम लोग का कमेटी का नाम अभी हम लोग नहीं बना है, एसोसिएशन के नाम से हम लोग चयनित किए हैं। या हम लोग पुनः विचार कर लेंगे 1-2 दिन के अंदर में। आखिर क्या मजबूरी हो गई कि संगठन आप लोग मजबूरी हम लोग ये हो गई है कि हम लोग के बीच में ये जो संवेदक लोग को जो हम लोग प्रभारी बनाए थे, जो कि कमेटी का जो लीडरशिप माने थे, वह हम लोग के बीच में घात किया है, विश्वासघात किया है, जिसके चलते से हमको मजबूरन होकर के हम लोग को बनाना पड़ा। विश्वासघात कौन किया? ये कमेटी के पदाधिकारी लोग बनाए थे, जो मैनेजमेंट के साथ 19 तारीख को बैठक हुई और मैनेजमेंट ने वो सबको बुलाया, वह उनको 19 तारीख को बैठक कर ली, बल्कि 20 तारीख को कमेटी के बीच में, ये संवेदक के बीच में सुनाना था, वह नहीं सुना, जिसके चलते हम लोग को, मतलब कि आज हम लोग को बैठने का काम किए हैं। और साथ ही साथ कल 19 तारीख की बात नहीं, कई बार ऐसा बैठक हुई और उसके वजह से हम लोग गुस्सा हुआ और दर्द हुआ, इसलिए कि हम लोग बैठने का काम किया है। जिम्मेदारी आपको सौंपी गई, इधर थोड़ा आइए ना। कि हम लोग के साथ, जैसे हम लूजर में से आते हैं, वो विस्थापित में से हैं, हम लोग विस्थापित परिवार भी है। हम लोग यहाँ के लोकल जितना प्रभावित, ईसीएल प्रभावित जो संवेदकगण है, जैसे अभी रिहैब साइट में देखिएगा कि हाँ, कोई भी काम मतलब सही ढंग से नहीं हो पा रहा है। संवेदकों को मतलब हम लोग को सम्मान भी नहीं मिल पाता है, विस्थापित संवेदकों को। इसी कारण मतलब थोड़ा देख दाख के हम लोग इसको आगे बढ़ाने का काम करेंगे। ये देखते हैं मैनेजमेंट के साथ क्या बात कर सकते हैं हम लोग इस विषय में। हाँ, मंडल जी, अब आप किया गया है, बहुत जिम्मेदारी वाला पद है, तो क्या मतलब यहाँ से क्या ईसीएल प्रबंधन को क्या संदेश देंगे? सबसे पहला संदेश मेरा यही रहेगा, जो पुराना घटना घट चुका है, उसका पुनरावृत्ति हम लोग के बीच नहीं हो। पदाधिकारी मेरे संगठन के लोगों से जो हो सके उतना ही बात करें। गलत बात, इनको उनको फोड़ने फाड़ने वाला बात नहीं चलेगा। जो बात करना है पटल पे सामने रखिए। होना है हम भी अपने सदस्य को सही बात बतावें, नहीं होगा उसके लिए बात को आगे बढ़ाना है। मतलब परियोजना आप लोगों को कोई गलत मिसगाइड ऐसा कुछ कर रही थी? नहीं, परियोजना को हम लोग चलने देने के लिए सारे संवेदक एक साथ हैं। बड़ा छोटा संवेदक जो बड़े हैं उसका भी सहयोग हमको चाहिए, हम भी उनको सहयोग करेंगे। परियोजना के सारे स्टाफ को हम लोग मदद करेंगे, वो हमारे संवेदक को भी मदद करे। दोनों में कोई समांतर नहीं होनी चाहिए कि वो बड़ा ठेकेदार है, छोटा। हम लोग ठेकेदार संवेदक एक है। अंगद उपाध्याय का नाम कुछ आ रहा था, क्या मामला क्या है? अंगद उपाध्याय तो एक एम्प्लॉय है, साथ ही साथ वह संवेदक भी बन चुके हैं, साथ ही साथ राजनीति करता है। ये तो मामला हमको नहीं, संगठन में कोई उनका पहले कुछ था क्या? इस संगठन में अंगद उपाध्याय का कहीं रोल नहीं है। हाँ, वह तो एम्प्लॉय है। सॉरी, राजेश उपाध्याय, किसका नाम आ रहा था? किसी का नाम आ रहा था कि राजेश उपाध्याय, हाँ, क्या राजेश उपाध्याय जी को हम लोग अध्यक्ष उनको चुने थे, संवेदक लोग चुने थे और बहुत दिन चुने का काम किया, बहुत दिन काफ़ी भरोसा के साथ हम लोग रहे, बल्कि भरोसा उसने खुद को तोड़ दिए, जिसके वजह से हम लोग को आज यहाँ पे हम लोग को बैठने का काम किया। वह भरोसा यदि नहीं रहता तो आज हम लोग ने 4 दिन पहले पुनः लिख करके हम लोग दिए थे, जो संवेदक लोग का ग्रुप था, उसमें से हम लोग उसको बुलाया भी टेलीफोनिक रूप से भी, या जो सचिव महोदय जी ने है वह बुलाया, उसके बावजूद भी पुनः कुछ संदेश नहीं दिया। और जो उस टीम के लोग थे, वह कई लोग मोबाइल से भी बात किए, वह लोग नहीं सुना और वह बना करके दूसरी जगह चले गए। तो पुरानी कमेटी तोड़ के नई, मतलब, कमेटी बनी, यही है ना? हाँ, पुनर्गठन। चलिए, चलिए।